ᱥᱟᱹᱜᱩᱱ ᱵᱟᱦᱟ ᱵᱚᱸᱜᱟ᱾ ᱛᱮᱦᱮᱧ ᱫᱚ ᱟᱯᱮ ᱠᱚ ᱛᱟᱞᱟᱨᱮ ᱨᱮᱥᱤᱯᱤ ᱫᱚ ᱵᱟᱝ, ᱟᱵᱤᱨ ᱵᱮᱱᱟᱣ ᱟᱹᱧ ᱚᱲᱟᱜ ᱯᱚᱫᱽᱫᱷᱚᱛᱤ ᱛᱮ, ᱪᱮᱫ ᱞᱮᱠᱟ ᱚᱲᱟᱜ ᱨᱮᱠᱚ ᱵᱮᱱᱟᱣ ᱮᱫᱟ᱾ ᱟᱨ ᱡᱟᱹᱱᱤᱡ ᱠᱚᱢ ᱵᱮᱥᱤ ᱡᱚᱛᱚ ᱦᱚᱲ ᱜᱮᱵᱚᱱ ᱵᱮᱵᱚᱦᱟᱨ ᱮᱫᱟ ᱟᱵᱤᱨ᱾ ᱛᱚ ᱫᱮᱞᱟ ᱛᱚᱵᱮ ᱧᱮᱞ ᱛᱟᱵᱚᱱ ᱯᱮ ᱪᱮᱫ ᱠᱚᱛᱮᱧ ᱵᱮᱱᱟᱣᱟ᱾ ᱟᱨ ᱱᱚᱜᱼᱚ ᱱᱚᱰᱮ ᱯᱩᱨᱟᱹᱭ ᱫᱟᱨᱮ ᱴᱷᱮᱡ ᱤᱧ ᱦᱮᱡ ᱠᱟᱱᱟ᱾ ᱱᱚᱰᱮ ᱡᱮᱦᱮᱛᱩ ᱟᱹᱰᱤ ᱠᱟᱡᱟᱠ ᱱᱚᱜᱼᱚᱭ ᱯᱩᱨᱟᱹ ᱵᱤᱞᱤ ᱠᱟᱱᱟ᱾ ᱟᱨ ᱱᱚᱣᱟ ᱯᱩᱨᱟᱹᱭ ᱵᱤᱞᱤ ᱛᱮᱜᱮ ᱛᱮᱦᱮᱧ ᱫᱚ ᱟᱵᱤᱨ ᱫᱚ ᱵᱮᱱᱟᱣ ᱠᱟᱛᱮᱧ ᱩᱫᱩᱜ ᱟᱯᱮᱭᱟ᱾ ᱛᱚ ᱱᱚᱣᱟ ᱜᱮ ᱱᱚᱜᱼᱚᱭ ᱤᱧ ᱯᱩᱨᱟᱹᱣ ᱫᱟ᱾ ᱱᱚᱜᱼᱚ ᱱᱚᱝᱠᱟᱧ ᱜᱚᱫ ᱡᱟᱣᱨᱟᱭᱟ᱾ ᱛᱚ ᱱᱚᱣᱟ ᱨᱮ ᱱᱚᱝᱠᱟᱧ ᱜᱚᱫ ᱡᱟᱣᱨᱟᱭᱟ᱾ ᱱᱚᱣᱟ ᱯᱩᱨᱟᱹᱭ ᱫᱚ ᱱᱚᱝᱠᱟᱧ ᱪᱷᱟᱰᱟᱣ ᱪᱟᱵᱟᱭᱟ ᱱᱚᱝᱠᱟ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ ᱪᱮᱫ ᱞᱮᱠᱟ ᱨᱚᱝ ᱦᱩᱭᱩᱜ ᱠᱟᱱ ᱜᱮᱭᱟ᱾ ᱟᱨ ᱱᱚᱣᱟ ᱟᱹᱵᱤᱨ ᱫᱚ ᱵᱤᱴ ᱛᱮᱦᱚᱸ ᱦᱩᱭᱩᱜ ᱜᱮᱭᱟ᱾ ᱛᱚ ᱛᱮᱦᱮᱧ ᱫᱚ ᱤᱧ ᱫᱚ ᱵᱤᱴ ᱛᱮᱫᱚ ᱵᱟᱹᱧ ᱵᱮᱱᱟᱣᱟ, ᱪᱮᱫᱟᱜ ᱥᱮ ᱱᱚᱣᱟ ᱞᱟᱦᱟ ᱨᱮᱦᱚᱸ ᱵᱤᱴ ᱛᱮᱧ ᱵᱮᱱᱟᱣ ᱠᱟᱫᱟ᱾ ᱛᱚ ᱛᱮᱦᱮᱧ ᱫᱚ ᱚᱲᱟᱜ ᱨᱮᱱᱟᱜ ᱯᱩᱨᱟᱹᱭ ᱛᱮᱜᱮᱧ ᱵᱮᱱᱟᱣᱟ᱾ ᱱᱚᱜᱼᱚᱭ ᱱᱚᱰᱮᱧ ᱥᱟᱞᱟ ᱥᱟᱹᱛ ᱠᱟᱫᱟ, ᱱᱤᱛᱚᱜ ᱫᱚ ᱱᱚᱣᱟᱧ ᱟᱹᱨᱩᱵ ᱟᱹᱜᱩᱭᱟ᱾ ᱱᱚᱜᱼᱚᱭ ᱱᱚᱝᱠᱟᱧ ᱟᱹᱨᱩᱵᱟ᱾ ᱛᱚ ᱱᱚᱣᱟ ᱫᱚ ᱟᱹᱰᱤ ᱟᱸᱴ ᱫᱚ ᱟᱹᱨᱩᱵ ᱫᱚ ᱵᱟᱝ ᱞᱟᱜᱟᱜᱼᱟ, ᱪᱮᱫᱟᱜ ᱥᱮ ᱱᱚᱣᱟ ᱫᱚ ᱥᱮᱨᱚᱠᱚᱢ ᱡᱟᱦᱟᱱᱟᱜ ᱤᱭᱟᱹ ᱫᱚ ᱵᱟᱹᱱᱩᱜᱼᱟ, ᱦᱟᱞᱠᱟ ᱮᱠᱴᱩ ᱫᱷᱩᱲᱤ ᱢᱮᱱᱟᱜᱼᱟ᱾ ᱛᱚ ᱱᱚᱣᱟ ᱢᱤᱫ ᱫᱷᱚᱢ ᱜᱤᱧ ᱟᱹᱨᱩᱵᱟ᱾ ᱱᱚᱜᱼᱚᱭ ᱱᱚᱣᱟ ᱟᱹᱨᱩᱵ ᱥᱟᱯᱷᱟ ᱟᱹᱜᱩ ᱠᱟᱫᱟ᱾ ᱛᱚ ᱱᱚᱣᱟ ᱵᱟᱞᱴᱤᱱ ᱨᱮ ᱵᱷᱚᱨᱟᱣ ᱠᱟᱛᱮ ᱱᱚᱣᱟ ᱨᱮᱜᱮᱧ ᱥᱤᱯᱤᱭᱟ᱾ ᱟᱨ ᱡᱟᱝ ᱫᱚ ᱵᱟᱹᱧ ᱯᱚᱥᱟᱜ ᱦᱚᱪᱚᱭᱟ, ᱠᱷᱟᱹᱞᱤ ᱨᱚᱝ ᱛᱮᱧ ᱩᱰᱩᱠᱟ᱾ ᱛᱚ ᱱᱚᱜᱼᱚᱭ ᱱᱚᱝᱠᱟ ᱱᱚᱣᱟᱧ ᱥᱤᱯᱤ ᱯᱚᱥᱟᱜᱟ᱾ ᱱᱚᱜᱼᱚᱭ ᱯᱮ ᱧᱮᱞᱮᱫ ᱠᱟᱱ ᱜᱮᱭᱟ ᱛᱤᱱᱟᱹᱜ ᱨᱟᱸᱜᱟᱣ ᱨᱚᱝ ᱩᱰᱩᱝᱚᱜ ᱠᱟᱱᱟ᱾ ᱛᱚ ᱱᱚᱝᱠᱟ ᱜᱮ ᱡᱚᱛᱚᱧ ᱥᱤᱯᱤ ᱯᱚᱥᱟᱜ ᱪᱟᱵᱟᱭᱟ᱾ ᱛᱚ ᱱᱚᱜᱼᱚᱭ ᱱᱚᱣᱟ ᱵᱟᱹᱞᱴᱤᱱ ᱠᱷᱚᱡ ᱜᱟᱢᱞᱟ ᱨᱮᱧ ᱩᱪᱟᱹᱲ ᱠᱮᱫᱟ᱾ ᱟᱨ ᱱᱚᱝᱠᱟᱧ ᱵᱟᱱᱟᱨ ᱛᱤ ᱛᱮᱧ ᱥᱤᱯᱤᱭᱟ᱾ ᱱᱚᱜᱼᱚᱭ ᱥᱤᱯᱤ ᱦᱩᱭ ᱠᱟᱱᱟ᱾ ᱟᱨ ᱱᱚᱣᱟ ᱵᱟᱹᱞᱴᱤᱱ ᱨᱮ ᱢᱤᱫᱴᱮᱱ ᱠᱤᱪᱨᱤᱡ ᱤᱧ ᱛᱚᱞ ᱟᱠᱟᱫᱟ ᱪᱷᱟᱠᱟᱣ ᱞᱟᱹᱜᱤᱫ ᱛᱮ᱾ ᱟᱨ ᱱᱚᱣᱟ ᱨᱚᱝ ᱫᱚ ᱚᱱᱟ ᱨᱮᱜᱮᱧ ᱪᱷᱟᱠᱟᱣᱟ᱾ ᱱᱚᱜᱼᱚᱭ ᱱᱚᱰᱮ ᱨᱚᱝ ᱵᱮᱱᱟᱣ ᱥᱟᱹᱛ ᱠᱟᱱ ᱛᱤᱧᱟᱹ᱾ ᱛᱚ ᱱᱚᱣᱟ ᱜᱮ ᱱᱤᱛᱚᱜ ᱮᱨᱟᱨᱩᱴ ᱞᱤᱧ ᱞᱟᱜᱟᱣᱟ᱾ ᱛᱚ ᱫᱮᱞᱟ ᱛᱚᱵᱮ ᱧᱮᱞ ᱛᱟᱵᱚᱱ ᱯᱮ᱾ ᱱᱚᱜᱼᱚᱭ ᱱᱚᱰᱮ ᱮᱨᱟᱨᱩᱴ ᱤᱧ ᱟᱹᱜᱩ ᱟᱠᱟᱫᱟ 1 ᱠᱮᱡᱤ ᱞᱮᱠᱟ᱾ ᱛᱚ ᱛᱮᱦᱮᱧ ᱫᱚ ᱱᱤᱭᱟᱹᱜᱤᱧ ᱵᱮᱱᱟᱣᱟ᱾ ᱟᱨ ᱱᱚᱜᱼᱚᱭ ᱱᱚᱰᱮ ᱨᱚᱝ, ᱛᱚ ᱱᱚᱣᱟ ᱱᱚᱰᱮᱧ ᱢᱮᱥᱟᱞᱟ ᱛᱷᱚᱲᱟ ᱛᱷᱚᱲᱟ ᱛᱮ ᱟᱨᱤᱧ ᱥᱤᱯᱤᱭᱟ᱾ ᱟᱨ ᱵᱤᱴ ᱨᱮᱱᱟᱜ ᱠᱷᱟᱡ ᱫᱚ ᱦᱮᱰᱮᱡ ᱞᱟᱜᱟᱣ ᱠᱚᱜᱼᱟ, ᱥᱮ ᱥᱟᱥᱟᱝ ᱨᱮᱱᱟᱜ ᱦᱚᱸ ᱱᱚᱝᱠᱟ ᱯᱚᱫᱽᱫᱷᱚᱛᱤ ᱜᱮ ᱟᱹᱵᱤᱨ ᱵᱮᱱᱟᱜ ᱠᱟᱱᱟ᱾ ᱛᱚ ᱛᱮᱦᱮᱧ ᱫᱚ ᱤᱧ ᱫᱚ ᱱᱚᱣᱟ ᱯᱩᱨᱟᱹᱭ ᱡᱚ ᱛᱮᱜᱮᱧ ᱵᱮᱱᱟᱣ ᱞᱟᱜᱟᱭᱟ᱾ ᱛᱚ ᱧᱮᱞ ᱯᱮ ᱪᱮᱫ ᱞᱮᱠᱟ ᱦᱩᱭᱩᱜ ᱠᱟᱱᱟ᱾ ᱱᱚᱜᱼᱚᱭ ᱯᱮ ᱧᱮᱞ ᱮᱫᱟ ᱛᱤᱱᱟᱹᱜ ᱢᱚᱡᱽ ᱦᱩᱭ ᱠᱟᱱᱟ᱾ ᱛᱚ ᱱᱚᱣᱟ ᱫᱚ ᱱᱤᱛᱚᱜ ᱫᱚ ᱜᱷᱚᱱᱴᱟ 1.5 ᱜᱷᱚᱱᱴᱟ ᱞᱮᱠᱟ ᱦᱟᱞᱠᱟ ᱥᱤᱛᱩᱝ ᱨᱤᱧ ᱛᱟᱥᱮᱭᱟ᱾ ᱱᱚᱜᱼᱚ ᱱᱚᱰᱮ ᱯᱞᱟᱥᱴᱤᱠ ᱵᱚᱥᱛᱟᱧ ᱟᱴᱮᱫ ᱠᱟᱫᱟ᱾ ᱛᱚ ᱱᱚᱣᱟ ᱨᱮᱜᱮ ᱱᱚᱣᱟ ᱫᱚᱧ ᱛᱟᱥᱮᱭᱟ᱾ ᱛᱚ ᱱᱚᱝᱠᱟ ᱜᱮ ᱦᱟᱞᱠᱟ ᱥᱤᱛᱩᱝ ᱨᱮ 1-1.5 ᱜᱷᱚᱱᱴᱟᱧ ᱛᱟᱥᱮᱭᱟ᱾ ᱛᱚ ᱟᱨ ᱢᱤᱫ ᱫᱷᱚᱢ ᱩᱞᱴᱟᱹᱣᱟᱜ ᱞᱟᱜᱟᱜᱼᱟ᱾ ᱱᱚᱜᱼᱚᱭ ᱛᱟᱥᱮ ᱞᱤᱫᱟᱹᱧ ᱟᱨ ᱨᱚᱦᱚᱲ ᱠᱟᱱᱟ, ᱱᱚᱜᱼᱚ ᱱᱚᱝᱠᱟ ᱨᱚᱝ ᱠᱟᱱᱟ᱾ ᱱᱚᱣᱟ ᱫᱚ ᱱᱤᱛᱚᱜ ᱢᱤᱠᱥᱤ ᱨᱮᱧ ᱜᱩᱸᱰᱟᱹᱭᱟ, ᱪᱮᱫᱟᱜ ᱥᱮ ᱱᱚᱣᱟ ᱨᱮ ᱱᱚᱜᱼᱚᱭ ᱛᱷᱚᱲᱟ ᱛᱷᱚᱲᱟ ᱜᱚᱴᱟ ᱢᱮᱱᱟᱜᱼᱟ᱾ ᱛᱚ ᱢᱤᱠᱥᱤ ᱨᱮ ᱜᱩᱸᱰᱟᱹ ᱞᱮᱠᱷᱟᱡ ᱚᱱᱟ ᱵᱟᱝ ᱛᱟᱦᱮᱱᱟ᱾ ᱱᱚᱜᱼᱚᱭ ᱢᱤᱠᱥᱤ ᱨᱮ ᱱᱚᱣᱟᱧ ᱵᱷᱚᱨᱟᱣᱟ ᱟᱨᱤᱧ ᱜᱩᱸᱰᱟᱹ ᱟᱹᱜᱩᱭᱟ᱾ ᱱᱚᱜᱼᱚᱭ ᱱᱚᱰᱮᱧ ᱢᱤᱠᱥᱤ ᱟᱹᱜᱩ ᱠᱟᱫᱟ᱾ ᱟᱨ ᱱᱤᱛᱚᱜ ᱱᱚᱜᱼᱚᱭ ᱪᱟᱹᱞᱱᱤ ᱠᱟᱛᱮᱧ ᱩᱫᱩᱜ ᱟᱯᱮᱭᱟ ᱡᱮ ᱪᱮᱫ ᱞᱮᱠᱟ ᱨᱚᱝ ᱦᱩᱭ ᱠᱟᱱᱟ᱾ ᱱᱚᱜᱼᱚᱭ ᱯᱮ ᱧᱮᱞ ᱠᱮᱫᱟ ᱪᱮᱫ ᱞᱮᱠᱟ ᱢᱤᱫ ᱜᱷᱟᱹᱲᱤ ᱛᱮ ᱟᱹᱵᱤᱨᱤᱧ ᱵᱮᱱᱟᱣ ᱠᱮᱫᱟ᱾ ᱟᱨ ᱠᱤᱨᱤᱧ ᱟᱹᱵᱤᱨ ᱨᱮᱫᱚ, ᱦᱟᱹᱴᱭᱟᱹ ᱨᱮᱱᱟᱜ ᱟᱹᱵᱤᱨ ᱨᱮᱫᱚ ᱠᱮᱢᱤᱠᱮᱞ ᱛᱟᱦᱮᱱ ᱠᱟᱱᱟ, ᱟᱨ ᱱᱤᱡᱮᱨ ᱛᱮ ᱵᱮᱱᱟᱣ ᱟᱹᱵᱤᱨ ᱨᱮᱫᱚ ᱥᱮᱨᱚᱠᱚᱢ ᱠᱳᱱᱳ ᱠᱮᱢᱤᱠᱮᱞ ᱮᱢᱟᱱ ᱵᱟᱝ ᱛᱟᱦᱮᱱᱟ᱾ ᱛᱚ ᱚᱱᱟ ᱦᱤᱥᱟᱹᱵ ᱛᱮ ᱱᱚᱝᱠᱟ ᱜᱮ ᱟᱹᱵᱤᱨ ᱵᱮᱱᱟᱣ ᱯᱮ ᱚᱲᱟᱜ ᱨᱮᱜᱮ ᱟᱨ ᱵᱮᱵᱚᱦᱟᱨ ᱯᱮ, ᱪᱮᱫᱟᱜ ᱥᱮ ᱱᱚᱣᱟ ᱫᱚ ᱱᱮᱪᱟᱨᱟᱞ ᱠᱟᱞᱟᱨ ᱠᱟᱱᱟ᱾ ᱪᱮᱫᱟᱜ ᱥᱮ ᱱᱚᱝᱠᱟᱱᱟᱜ ᱜᱮ ᱟᱨᱦᱚᱸ ᱥᱟᱥᱟᱝ ᱛᱮ ᱮᱵᱚᱝ ᱵᱤᱴ ᱛᱮ ᱯᱮ ᱵᱮᱱᱟᱣ ᱫᱟᱲᱮᱭᱟᱜᱼᱟ᱾ ᱛᱚ ᱢᱟ ᱛᱚᱵᱮ ᱛᱮᱦᱮᱧ ᱫᱚ ᱤᱱᱟᱹᱜ ᱠᱷᱟᱱ ᱜᱮ᱾